ᱡᱚᱦᱟᱨ ᱛᱚᱵᱮ ᱠᱷᱟᱱ ᱛᱮᱦᱮᱧ ᱡᱚᱦᱟᱨ ᱜᱮ ᱡᱚᱛᱚ ᱠᱚᱜᱮ᱾ ᱛᱮᱦᱮᱧᱟᱜ ᱵᱷᱤᱰᱤᱭᱳ ᱨᱮ ᱜᱚᱜᱚ ᱵᱟᱵᱟ ᱵᱚᱭᱦᱟ ᱢᱤᱥᱨᱟ ᱠᱚ ᱟᱯᱮ ᱛᱟᱞᱟᱨᱮ ᱛᱮᱦᱮᱧ ᱤᱧᱟᱹᱜ ᱱᱚᱣᱟ ᱨᱟᱱ ᱨᱮᱭᱟᱜ ᱫᱚᱥᱟᱨ ᱵᱷᱤᱰᱤᱭᱳ ᱠᱟᱱᱟ᱾ ᱟᱨ ᱫᱚᱥᱟᱨ ᱵᱷᱤᱰᱤᱭᱳ ᱨᱮᱫᱚ ᱛᱮᱦᱮᱧ ᱫᱚᱧ ᱜᱚᱴᱟᱧ ᱫᱟᱬᱟ ᱵᱟᱲᱟ ᱠᱮᱫᱟ᱾ ᱟᱫᱚᱧ ᱪᱟᱞᱟᱣ ᱞᱮᱱᱟ ᱮᱱᱟᱱ ᱥᱮᱛᱟᱜ ᱢᱟᱪᱷᱟ ᱨᱮ, ᱟᱹᱰᱤ ᱜᱷᱟᱹᱲᱤᱡ ᱤᱧ ᱫᱟᱬᱟ ᱵᱟᱲᱟ ᱠᱮᱫᱟ᱾ ᱟᱫᱚ ᱢᱤᱫᱴᱮᱡ ᱨᱟᱱᱤᱧ ᱧᱟᱢ ᱠᱮᱫᱟ ᱚᱱᱛᱮ ᱨᱮᱜᱮ, ᱵᱮᱞᱜᱟᱹᱴᱷᱤ ᱥᱮᱫ ᱨᱮ, ᱥᱟᱨᱚᱱᱤ ᱠᱷᱚᱡ ᱵᱟᱜᱟᱞ ᱨᱮ ᱵᱮᱞᱜᱟᱹᱴᱷᱤ᱾ ᱛᱚ ᱵᱮᱞᱜᱟᱹᱴᱷᱤ ᱥᱮᱫ ᱨᱮᱧ ᱧᱟᱢ ᱠᱮᱫᱟ ᱯᱩᱸᱰ ᱵᱟᱦᱟᱣᱟᱜ ᱟᱠᱟᱣᱱᱟ᱾ ᱟᱨ ᱱᱚᱣᱟ ᱯᱩᱸᱰ ᱵᱟᱦᱟᱣᱟᱜ ᱟᱠᱟᱣᱱᱟᱧ ᱧᱟᱢ ᱠᱮᱫᱟ᱾ ᱟᱫᱚ ᱩᱱᱟᱹᱜ ᱜᱟᱱᱤᱧ ᱥᱤᱫ ᱟᱹᱜᱩ ᱠᱮᱫᱟ᱾ ᱵᱟᱦᱟ ᱦᱚᱸ ᱱᱚᱜᱼᱚᱭ ᱤᱧ ᱟᱹᱜᱩ ᱠᱟᱫᱟ, ᱟᱫᱷᱟ ᱫᱚᱧ ᱨᱚᱦᱚᱲ ᱠᱟᱫᱟ᱾ ᱟᱨ ᱱᱚᱜᱼᱚ ᱱᱚᱝᱠᱟ ᱢᱮᱱᱟᱜᱼᱟ᱾ ᱥᱟᱠᱟᱢ ᱛᱮᱫ ᱫᱚ ᱦᱟᱹᱨᱭᱟᱹᱲᱟᱜ ᱫᱚ ᱵᱟᱹᱧ ᱟᱹᱜᱩ ᱫᱟᱨᱟ ᱞᱮᱫᱟ, ᱠᱷᱟᱹᱭᱨ ᱴᱷᱤᱠ ᱜᱮᱭᱟ᱾ ᱱᱚᱜᱼᱚ ᱱᱚᱝᱠᱟ ᱥᱟᱠᱟᱢ ᱫᱚ ᱛᱟᱦᱮᱱ ᱠᱟᱱᱟ᱾ ᱟᱨ ᱱᱚᱣᱟ ᱫᱚ ᱡᱟᱫᱟ ᱫᱚ ᱵᱟᱝ ᱫᱟᱨᱮᱜ ᱠᱟᱱᱟ, ᱢᱩᱥᱠᱤᱞ ᱛᱮ 5-6 ᱯᱷᱤᱴ, 7 ᱯᱷᱤᱴ ᱡᱷᱟᱹᱲᱯᱟᱹ ᱢᱟᱪᱷᱟ ᱫᱟᱨᱮᱜᱼᱟ᱾ ᱟᱨ ᱟᱠᱟᱣᱱᱟ ᱫᱚ ᱞᱟᱦᱟ ᱫᱚᱧ ᱞᱟᱹᱭ ᱟᱵᱚᱱᱟ, ᱟᱠᱟᱣᱱᱟ ᱫᱚ ᱪᱮᱫ ᱠᱟᱱᱟ? ᱟᱪᱪᱷᱟ, ᱟᱫᱚ ᱟᱠᱟᱣᱱᱟ ᱫᱚ ᱱᱚᱜᱼᱚ ᱱᱚᱝᱠᱟ ᱠᱟᱱᱟ᱾ ᱥᱟᱱᱛᱷᱟᱞᱤ ᱛᱮ ᱱᱚᱣᱟ ᱫᱚᱵᱚᱱ ᱢᱮᱛᱟᱜᱼᱟ ᱟᱠᱟᱣᱱᱟ ᱵᱟᱦᱟ, ᱟᱠᱟᱣᱱᱟ᱾ ᱟᱨ ᱦᱤᱱᱫᱤ ᱛᱮᱫᱚ ᱵᱚᱱ ᱢᱮᱛᱟᱜᱼᱟ ᱱᱚᱣᱟ ᱫᱚ ᱟᱠᱷ᱾ ᱟᱠᱣᱟᱱ ᱦᱚᱸᱠᱚ ᱢᱮᱛᱟᱜ ᱜᱮᱭᱟ, ᱟᱨ ᱢᱟᱫᱟᱨ ᱦᱚᱸᱠᱚ ᱢᱮᱛᱟᱜ ᱜᱮᱭᱟ, ᱟᱠᱳᱞ ᱠᱚ ᱢᱮᱛᱟᱜᱼᱟ, ᱮᱠᱣᱟᱱ ᱦᱚᱸᱠᱚ ᱢᱮᱛᱟᱜᱼᱟ᱾ ᱱᱚᱣᱟ ᱫᱚ ᱦᱤᱱᱫᱤ ᱛᱮ ᱧᱩᱛᱩᱢ ᱦᱩᱭᱱᱟ᱾ ᱟᱨ ᱥᱚᱝᱥᱠᱨᱤᱛ ᱛᱮᱫᱚ ᱱᱚᱣᱟ ᱱᱟ ᱥᱩᱠ ᱯᱩᱥᱯᱚᱢ ᱟᱨ ᱟᱨᱠᱟᱠ ᱠᱚ ᱢᱮᱛᱟᱜ ᱜᱮᱭᱟ, ᱟᱞᱟᱨᱠ ᱦᱚᱸᱠᱚ ᱢᱮᱛᱟᱜ ᱜᱮᱭᱟ, ᱢᱟᱫᱟᱨ ᱦᱚᱸᱠᱚ ᱢᱮᱛᱟᱜ ᱜᱮᱭᱟ᱾ ᱥᱚᱝᱥᱠᱨᱤᱛ ᱦᱚᱸ ᱟᱭᱢᱟ ᱧᱩᱛᱩᱢ ᱢᱮᱱᱟᱜᱼᱟ᱾ ᱥᱚᱢᱟᱱ ᱟᱨᱛᱷᱚᱠ ᱥᱚᱵᱫ ᱛᱟᱦᱮᱱ ᱠᱟᱱᱟ ᱦᱤᱱᱫᱤ ᱨᱮ, ᱚᱱᱟ ᱞᱮᱠᱟᱜᱮ ᱯᱚᱨᱭᱟᱭᱵᱟᱪᱤ ᱥᱚᱵᱫ, ᱚᱱᱟᱛᱮ ᱥᱚᱝᱥᱠᱨᱤᱛ ᱨᱮᱦᱚᱸ ᱯᱮ ᱯᱩᱱ ᱞᱮᱠᱟ ᱠᱚ ᱢᱮᱛᱟᱜᱼᱟ᱾ ᱫᱮᱞᱟ, ᱴᱷᱤᱠ ᱜᱮᱭᱟ, ᱟᱭᱢᱟ ᱠᱤᱥᱤᱢ ᱠᱚ ᱢᱮᱛᱟᱜᱼᱟ᱾ ᱟᱨ ᱢᱟᱨᱟᱴᱷᱤ ᱵᱷᱟᱥᱟ ᱛᱮᱫᱚ ᱚᱱᱟ ᱫᱚᱠᱚ ᱢᱮᱛᱟᱜᱼᱟ ᱨᱩᱭ, ᱟᱨ ᱠᱷᱟᱡ ᱠᱚ ᱢᱮᱛᱟᱜᱼᱟ ᱟᱠᱲᱳ᱾ ᱱᱚᱣᱟ ᱫᱚ ᱪᱮᱫ ᱠᱚ ᱢᱮᱛᱟᱜᱼᱟ? ᱨᱩᱭ ᱵᱟᱠᱷᱟᱡ ᱟᱠᱲᱳ ᱠᱚ ᱢᱮᱛᱟᱜᱼᱟ᱾ ᱟᱨ ᱵᱟᱝᱞᱟ ᱛᱮᱫᱚ ᱠᱚ ᱢᱮᱛᱟᱜᱼᱟ ᱟᱠᱚᱱᱫ, ᱟᱠᱚᱱᱫ᱾ ᱟᱨ ᱜᱩᱡᱽᱨᱟᱛᱤ ᱛᱮᱫᱚ ᱱᱚᱣᱟ ᱫᱚᱠᱚ ᱢᱮᱛᱟᱜᱼᱟ ᱟᱠᱲᱳ ᱜᱮ, ᱚᱱᱟ ᱦᱚᱸᱠᱚ ᱢᱮᱛᱟᱜᱼᱟ᱾ ᱜᱩᱡᱽᱨᱟᱛᱤ ᱛᱮᱦᱚᱸ ᱱᱚᱣᱟ ᱫᱚ ᱪᱮᱫ ᱠᱚ ᱢᱮᱛᱟᱜᱼᱟ? ᱟᱠᱲᱳ ᱜᱮᱠᱚ ᱢᱮᱛᱟᱜᱼᱟ᱾ ᱟᱪᱪᱷᱟ, ᱫᱮᱞᱟ ᱟᱨᱦᱚᱸ ᱞᱟᱦᱟ ᱥᱮᱫ᱾ ᱤᱝᱞᱤᱥ ᱛᱮᱫᱚ ᱱᱚᱣᱟ ᱫᱚᱠᱚ ᱢᱮᱛᱟᱜᱼᱟ ᱢᱟᱰᱟᱨ, ᱡᱟᱭᱜᱟᱱᱴᱤᱠ, Swallowwort᱾ ᱟᱫᱚ ᱡᱤᱞᱤᱧ ᱜᱮᱭᱟ ᱱᱚᱣᱟ ᱫᱚ, ᱟᱨ ᱢᱤᱫ ᱫᱚᱢ ᱤᱧ ᱞᱟᱹᱭ ᱛᱟᱵᱚᱱᱟ, ᱯᱟᱥᱮᱡ ᱯᱮ ᱦᱤᱲᱤᱧᱟ᱾ Mother gigantic swallowwort᱾ ᱱᱚᱣᱟ ᱫᱚ ᱤᱝᱞᱤᱥ ᱧᱩᱛᱩᱢ ᱢᱮᱱᱟᱜᱼᱟ᱾ ᱤᱝᱞᱤᱥ ᱫᱚ ᱡᱚᱛᱚ ᱵᱚᱱ ᱵᱟᱰᱟᱭ ᱜᱮᱭᱟ, ᱤᱝᱞᱤᱥ ᱫᱚ ᱦᱟᱨᱚᱱ ᱜᱮ ᱛᱟᱦᱮᱱᱟ᱾ ᱟᱨ ᱞᱮᱴᱤᱱ ᱵᱷᱟᱥᱟ ᱛᱮᱫᱚ ᱱᱚᱣᱟ ᱨᱮᱭᱟᱜ ᱢᱟᱱᱮ ᱫᱚ, ᱥᱮ ᱵᱚᱴᱟᱱᱤᱠᱟᱞ ᱱᱟᱢ ᱱᱚᱣᱟ ᱨᱮᱭᱟᱜ ᱚᱠᱟ ᱠᱚ ᱢᱮᱛᱟᱜᱼᱟ, ᱚᱠᱟ ᱫᱚ ᱵᱟᱭᱳᱞᱚᱡᱤ ᱠᱚ ᱯᱟᱲᱦᱟᱜ ᱠᱟᱱ ᱠᱚᱲᱟ ᱠᱚ, ᱵᱚᱴᱟᱱᱤ, ᱤᱱᱴᱟᱨ ᱦᱟᱹᱵᱤᱡ ᱮᱢ ᱯᱟᱲᱦᱟᱜᱼᱟ ᱛᱚ ᱡᱩᱞᱚᱡᱤ ᱟᱨ ᱵᱚᱞᱮ ᱵᱟᱭᱳ ᱥᱟᱭᱮᱱᱥ ᱠᱚ ᱫᱚᱦᱚᱭᱮᱫᱟ᱾ ᱟᱨ ᱵᱤᱮ ᱥᱮᱫ ᱠᱚ ᱪᱟᱞᱟᱜ ᱠᱟᱱᱟ, ᱛᱚᱵᱮ ᱫᱚ ᱚᱱᱟ ᱫᱚ ᱵᱟᱨ ᱵᱷᱟᱜᱽ ᱨᱮ ᱦᱟᱹᱴᱤᱧᱚᱜ ᱠᱟᱱᱟ, ᱢᱤᱫᱴᱮᱡ ᱵᱚᱴᱟᱱᱤ ᱭᱟᱱᱤ ᱵᱚᱱᱚᱥᱯᱚᱛᱤ ᱵᱤᱜᱽᱭᱟᱱ ᱟᱨ ᱢᱤᱫᱴᱮᱡ ᱫᱚ ᱡᱤᱵᱽ ᱵᱤᱜᱽᱭᱟᱱ᱾ ᱟᱫᱚ ᱵᱚᱱᱚᱥᱯᱚᱛᱤ ᱵᱤᱜᱽᱭᱟᱱ ᱨᱮ ᱡᱚᱛᱚ ᱫᱟᱨᱮ ᱱᱟᱹᱲᱤ ᱨᱮᱭᱟᱜ ᱵᱚᱞᱮ ᱵᱚᱴᱟᱱᱤᱠᱟᱞ ᱧᱩᱛᱩᱢ ᱛᱟᱦᱮᱱ ᱠᱟᱱᱟ᱾ ᱟᱫᱚ ᱵᱚᱴᱟᱱᱤᱠᱟᱞ ᱧᱩᱛᱩᱢ ᱫᱚ ᱠᱟᱱᱟ ᱠᱮᱞᱳᱴᱨᱳᱯᱤᱥ, ᱠᱮᱞᱳᱴᱨᱳᱯᱤᱥ ᱯᱨᱳᱥᱤᱨᱟ, ᱠᱮᱞᱳᱴᱨᱳᱯᱤᱥ ᱠᱮᱞᱳᱥᱤᱨᱟ᱾ ᱟᱨ ᱦᱚᱲ ᱛᱮᱢᱟ ᱵᱚᱱ ᱵᱟᱰᱟᱭ ᱜᱮ ᱱᱚᱜᱼᱚᱭ ᱟᱠᱟᱣᱱᱟ ᱵᱟᱦᱟ᱾ ᱴᱷᱤᱠ ᱜᱮᱭᱟ, ᱱᱚᱣᱟ ᱫᱚ ᱦᱩᱭᱱᱟ ᱧᱩᱛᱩᱢ, ᱡᱚᱛᱚ ᱵᱷᱟᱥᱟ ᱛᱮᱧ ᱞᱟᱹᱭ ᱠᱮᱫᱟ᱾ ᱟᱫᱚ ᱱᱤᱛᱚᱝ ᱫᱚᱧ ᱞᱟᱹᱭᱟ ᱟᱠᱟᱣᱱᱟ ᱨᱮᱭᱟᱜ ᱯᱨᱚᱠᱟᱨ᱾ ᱟᱠᱟᱣᱱᱟ ᱫᱚ ᱢᱚᱴᱟᱢᱩᱴᱤ ᱛᱚᱨ ᱛᱮ ᱤᱧᱟᱹᱜ ᱵᱟᱰᱟᱭ ᱞᱮᱠᱟᱨᱮ ᱥᱮ ᱡᱚᱛᱚ ᱦᱚᱲᱟᱜ ᱵᱟᱰᱟᱭ ᱞᱮᱠᱟ ᱨᱮᱜᱮ ᱯᱟᱥᱮᱡ ᱤᱧ ᱚᱱᱩᱢᱟᱱ ᱫᱟ ᱯᱮ ᱨᱚᱠᱚᱢ ᱠᱤᱥᱤᱢ ᱨᱮ ᱢᱮᱱᱟᱜᱼᱟ, ᱦᱟᱹᱴᱤᱧ ᱟᱠᱟᱱᱟ᱾ ᱟᱫᱚ ᱟᱯᱮ ᱯᱮ ᱢᱮᱱᱟ ᱪᱮᱫ ᱞᱮᱠᱟ ᱯᱮ ᱞᱮᱠᱟ ᱠᱤᱥᱤᱢ ᱨᱮ ᱦᱟᱹᱴᱤᱧ ᱟᱠᱟᱱᱟ? ᱱᱚᱜᱼᱚ ᱱᱚᱝᱠᱟ ᱯᱮ ᱞᱮᱠᱟ ᱠᱤᱥᱤᱢ ᱨᱮᱭᱟᱜ ᱢᱟᱱᱮ ᱫᱚ ᱱᱚᱝᱠᱟ ᱦᱩᱭᱱᱟ᱾ ᱯᱟᱹᱦᱤᱞᱟᱜ ᱟᱠᱟᱣᱱᱟ ᱫᱚ ᱵᱮᱜᱽᱱᱤ ᱵᱮᱜᱽᱱᱤ ᱧᱚᱜ, ᱵᱮᱜᱽᱱᱤ ᱨᱚᱝ ᱛᱟᱦᱮᱱ ᱠᱟᱱᱟ, ᱵᱮᱜᱽᱱᱤ ᱨᱚᱝ, ᱦᱤᱱᱫᱤ ᱛᱮᱭᱟᱜ ᱨᱚᱝ ᱫᱚ ᱵᱮᱜᱽᱱᱤ ᱨᱚᱝ, ᱵᱚᱞᱮ ᱩᱡᱽᱞᱟ ᱦᱚᱸᱠᱚ ᱢᱮᱛᱟᱜ ᱜᱮᱭᱟ, ᱯᱩᱞᱥᱩ ᱯᱩᱞᱥᱩ ᱧᱚᱜ ᱛᱟᱦᱮᱱᱟ ᱛᱷᱚᱲᱟ᱾ ᱚᱱᱟ ᱵᱮᱜᱽᱱᱤ ᱨᱚᱝ ᱨᱮᱭᱟᱜ ᱫᱚ ᱵᱷᱟᱨᱚᱛ ᱨᱮᱭᱟᱜ ᱜᱚᱴᱟ ᱴᱟᱺᱰᱤ ᱨᱮ ᱡᱟᱦᱟᱸ ᱴᱷᱮᱡ ᱜᱮᱢ ᱧᱟᱢᱟ, ᱡᱟᱦᱟᱸ ᱨᱮᱜᱮᱢ ᱧᱟᱢᱟ, ᱟᱥᱮᱡ ᱛᱟᱥᱮᱡ ᱧᱟᱢᱚᱜᱼᱟ ᱚᱱᱟ ᱫᱚ᱾ ᱟᱨ ᱫᱚᱥᱟᱨᱟᱜ ᱟᱠᱟᱣᱱᱟ ᱫᱚ ᱥᱟᱫᱟ ᱜᱮ ᱵᱟᱦᱟᱜᱼᱟ᱾ ᱵᱟᱦᱟ ᱟᱫᱷᱟᱨ ᱛᱮ ᱱᱚᱣᱟ ᱨᱮᱭᱟᱜ ᱫᱚ ᱨᱚᱝ ᱵᱚᱞᱮ ᱠᱚ ᱵᱷᱮᱜᱟᱨ ᱠᱟᱫᱟ, ᱦᱟᱹᱴᱤᱧ ᱠᱟᱫᱟ ᱠᱚ᱾ ᱞᱟᱦᱟ ᱮᱱᱛᱮᱧ ᱞᱟᱹᱭ ᱠᱮᱫ ᱵᱮᱜᱽᱱᱤ ᱵᱟᱦᱟᱜᱼᱟ, ᱚᱱᱟ ᱫᱚ ᱵᱮᱜᱽᱱᱤ ᱟᱠᱚᱣᱟᱱ ᱠᱚ ᱢᱮᱛᱟᱜᱼᱟ᱾ ᱟᱨ ᱫᱚᱥᱟᱨᱟᱜ ᱚᱠᱟ ᱫᱚ ᱵᱟᱦᱟ ᱫᱚᱥᱟᱨ ᱞᱮᱠᱟᱱᱟᱜ ᱠᱟᱱ, ᱚᱱᱟ ᱫᱚ ᱯᱩᱸᱰ ᱜᱮ ᱠᱟᱜᱚᱡᱽ ᱞᱮᱠᱟ ᱯᱩᱨᱩᱭ ᱯᱩᱨᱩᱭ ᱵᱟᱦᱟᱜᱼᱟ᱾ ᱟᱨ ᱛᱮᱥᱟᱨᱟᱜ ᱫᱚ ᱵᱮᱜᱽᱱᱤ ᱢᱟᱪᱷᱟ ᱜᱮ ᱦᱩᱭᱩᱜᱼᱟ᱾ ᱟᱫᱚ ᱚᱱᱟ ᱫᱚ ᱠᱚᱯᱮᱫ ᱧᱚᱜ ᱛᱟᱦᱮᱱᱟ, ᱠᱚᱯᱮᱫ ᱠᱚᱯᱮᱫ, ᱵᱟᱦᱟ ᱜᱮ ᱠᱚᱯᱮᱫ ᱠᱚᱯᱮᱫ ᱛᱟᱦᱮᱱᱟ, ᱥᱟᱠᱟᱢ ᱠᱚᱫᱚ ᱢᱚᱴᱟᱢᱩᱴᱤ ᱡᱚᱛᱚ ᱟᱠᱟᱣᱱᱟ ᱨᱮᱭᱟᱜ ᱜᱮ ᱢᱤᱫ ᱜᱮ ᱛᱟᱦᱮᱱᱟ, ᱴᱷᱤᱠ᱾ ᱟᱫᱚ ᱥᱟᱠᱟᱢ ᱫᱚ ᱱᱚᱜᱼᱚᱭ ᱢᱚᱴᱟᱢᱩᱴᱤ ᱨᱮ ᱱᱚᱜᱼᱚᱭ ᱱᱚᱝᱠᱟ ᱠᱟᱱᱟ᱾ ᱟᱨ ᱵᱟᱦᱟ ᱢᱟ ᱟᱨ ᱢᱤᱫ ᱫᱚᱢ ᱱᱚᱜᱼᱚᱭ ᱧᱮᱞ ᱛᱟᱵᱚᱱ ᱯᱮ ᱱᱚᱝᱠᱟ, ᱱᱚᱜᱼᱚᱭ ᱱᱚᱣᱟ ᱫᱚ ᱵᱟᱦᱟ ᱠᱟᱱᱟ᱾ ᱟᱨ ᱡᱚ ᱫᱚ ᱚᱱᱟ ᱤᱫᱤᱞ ᱞᱮᱠᱟ ᱧᱚᱜ ᱜᱮ ᱡᱚᱜᱼᱟ, ᱛᱚ ᱛᱷᱚᱲᱟ ᱞᱤᱵᱩᱫ ᱢᱟᱪᱷᱟ ᱧᱚᱜ᱾ ᱟᱫᱚ ᱡᱚ ᱫᱚ ᱱᱤᱭᱟᱹ ᱛᱟᱠ ᱫᱚ ᱵᱟᱹᱧ ᱟᱹᱜᱩ ᱞᱮᱫᱟ, ᱫᱚᱥᱟᱨ ᱵᱷᱤᱰᱤᱭᱳ ᱨᱮ ᱱᱟᱦᱟᱜ ᱟᱨᱦᱚᱸᱧ ᱚᱱᱟ ᱫᱚᱧ ᱥᱮᱞᱮᱫ ᱛᱟᱵᱚᱱᱟ᱾ ᱟᱨᱦᱚᱸ ᱢᱤᱫ ᱫᱚᱢ ᱨᱮ ᱞᱟᱹᱭ ᱢᱟ ᱤᱥᱟᱹ ᱦᱚᱸ ᱥᱚᱢᱵᱷᱚᱵ ᱵᱟᱹᱱᱩᱜᱼᱟ᱾ ᱟᱫᱚ ᱟᱠᱟᱣᱱᱟ ᱨᱮᱭᱟᱜ ᱛᱮᱦᱮᱧ ᱞᱟᱦᱟ ᱫᱚ ᱦᱟᱹᱱᱤᱧ ᱞᱟᱹᱭ ᱟᱵᱚᱱᱟ, ᱦᱟᱹᱱᱤ ᱪᱮᱫ ᱠᱟᱱᱟ ᱟᱠᱟᱣᱱᱟ᱾ ᱟᱠᱟᱣᱱᱟ ᱫᱚ ᱟᱹᱰᱤ ᱡᱟᱹᱦᱨᱤᱞᱟ ᱵᱚᱥᱛᱩ ᱠᱟᱱᱟ, ᱟᱨ ᱵᱟᱠᱷᱟᱡ ᱫᱚ ᱟᱹᱰᱤ ᱢᱟᱨᱟᱝ ᱟᱢᱨᱤᱛ ᱨᱟᱱ ᱠᱟᱱᱟ᱾ ᱟᱫᱚ ᱪᱮᱫ ᱞᱮᱠᱟᱨᱮ ᱟᱢᱨᱤᱛ ᱠᱟᱱᱟ ᱟᱨ ᱪᱮᱫ ᱞᱮᱠᱟᱨᱮ ᱡᱟᱹᱦᱨᱤᱞᱟ ᱠᱟᱱᱟ, ᱚᱱᱟ ᱫᱚᱧ ᱵᱷᱮᱜᱟᱨ ᱵᱷᱮᱜᱟᱨᱤᱧ ᱞᱟᱹᱭ ᱤᱫᱤ ᱟᱵᱚᱱᱟ᱾ ᱡᱟᱹᱦᱨᱤᱞᱟ ᱢᱮᱱ ᱞᱮᱠᱷᱟᱱ ᱫᱚ ᱜᱟᱱᱚᱜᱼᱟ ᱡᱮ ᱟᱠᱟᱣᱱᱟ ᱫᱟᱨᱮ ᱴᱷᱮᱡ ᱮᱢ ᱪᱟᱞᱟᱜᱼᱟ, ᱱᱟᱥᱮᱭᱟᱜ ᱚᱱᱠᱟ ᱥᱟᱠᱟᱢᱮᱢ ᱴᱩᱸᱜᱟᱹᱣ ᱞᱮᱜᱟᱭᱟ, ᱴᱩᱸᱜᱟᱹᱣᱟᱢ, ᱛᱚ ᱛᱚᱣᱟ ᱞᱮᱠᱟ ᱯᱩᱸᱰ ᱜᱮ ᱨᱟᱥᱟ ᱛᱩᱫᱩᱜᱼᱟ᱾ ᱚᱱᱟ ᱨᱟᱥᱟ ᱫᱚ ᱟᱹᱰᱤ ᱡᱟᱹᱦᱨᱤᱞᱟ ᱠᱟᱱᱟ᱾ ᱰᱟᱴᱟ ᱮᱢᱟᱱ ᱠᱚᱨᱮ ᱦᱚᱸ ᱰᱷᱤᱞ ᱠᱚᱜ ᱠᱷᱟᱡ, ᱚᱱᱟ ᱢᱤᱫ ᱴᱷᱚᱯ ᱮᱢ ᱞᱟᱜᱟᱣ ᱠᱷᱟᱡ ᱰᱟᱴᱟ ᱦᱚᱸ ᱩᱨᱤᱡᱚᱜᱼᱟ, ᱚᱱᱟ ᱢᱤᱫᱴᱮᱡ ᱯᱷᱟᱭᱫᱟ ᱦᱩᱭᱩᱜ ᱠᱟᱱᱟ᱾ ᱟᱨ ᱦᱚᱲᱢᱚ ᱨᱮ ᱡᱟᱦᱟᱸ ᱡᱟᱭᱜᱟ ᱨᱮᱜᱮ ᱱᱚᱣᱟ ᱦᱚᱲᱢᱚ ᱨᱮᱭᱟᱜ ᱡᱟᱦᱟᱸ ᱴᱷᱮᱡ ᱜᱮ ᱪᱟᱢᱲᱟ ᱨᱮ ᱵᱚᱞᱮ ᱦᱚᱲᱢᱚ ᱨᱮᱭᱟᱜ ᱱᱚᱣᱟ ᱵᱚᱞᱮ ᱱᱚᱜᱼᱚ ᱱᱚᱝᱠᱟ ᱤᱭᱟᱹ ᱨᱮ ᱞᱟᱜᱟᱣ ᱞᱮᱱᱠᱷᱟᱡ ᱵᱚᱞᱮ ᱪᱟᱢᱲᱤ ᱵᱚᱞᱮ ᱱᱚᱜᱼᱚ ᱱᱚᱝᱠᱟ ᱦᱚᱲᱢᱚ ᱨᱮᱭᱟᱜ ᱪᱮᱛᱟᱱ ᱤᱭᱟᱹ ᱨᱮ ᱵᱚᱞᱮ ᱱᱚᱝᱠᱟ ᱨᱮ ᱞᱟᱜᱟᱣ ᱞᱮᱱᱠᱷᱟᱱ ᱱᱚᱣᱟ ᱠᱚᱨᱮ ᱴᱷᱚᱯ ᱯᱟᱹᱥᱤᱨᱟᱢ ᱠᱷᱟᱡ ᱱᱚᱣᱟ ᱠᱚᱨᱮ ᱜᱷᱟᱣ ᱦᱚᱸ ᱜᱷᱟᱣ ᱩᱛᱟᱹᱨᱚᱜᱼᱟ᱾ ᱟᱫᱚ ᱚᱱᱟᱛᱮ ᱟᱞᱮ ᱫᱚᱞᱮ ᱯᱟᱹᱥᱤᱨ ᱮᱢᱟᱱᱟᱞᱮ ᱠᱟᱱ ᱨᱮᱦᱚᱸ ᱦᱮᱡ ᱛᱚᱨᱟ ᱞᱮ ᱟᱹᱨᱩᱵ ᱥᱟᱯᱷᱟᱜ ᱠᱟᱱᱟ ᱟᱨ ᱟᱹᱨᱩᱵ ᱥᱟᱯᱷᱟ ᱠᱟᱛᱮ ᱚᱱᱠᱟᱱᱟᱜ ᱨᱟᱱ ᱜᱮᱞᱮ ᱞᱟᱜᱟᱣᱫᱟ, ᱵᱚᱞᱮ ᱟᱥᱟᱨ ᱵᱟᱝ ᱯᱟᱲᱟᱜ ᱠᱟᱱᱟ᱾ ᱟᱨ ᱡᱩᱫᱤ ᱱᱚᱣᱟ ᱨᱮᱭᱟᱜ ᱡᱟᱹᱛᱞᱤ ᱟᱥᱚᱞ ᱠᱷᱟᱛᱟᱨᱱᱟᱠ ᱡᱤᱱᱤᱥ ᱫᱚ ᱱᱚᱣᱟ ᱠᱟᱱᱟ, ᱵᱟᱭ ᱫᱟ ᱣᱮ, ᱟᱢ ᱚᱱᱟ ᱟᱠᱟᱣᱱᱟᱢ ᱦᱚᱴᱮᱡ ᱡᱚᱠᱷᱮᱡ ᱵᱟᱦᱟᱢ ᱥᱤᱫᱟ, ᱵᱟᱭ ᱪᱟᱱᱥ ᱢᱮᱫ ᱨᱮ ᱚᱱᱟ ᱯᱟᱹᱥᱤᱨᱟᱜ ᱢᱮᱭᱟ ᱚᱱᱟ ᱨᱮᱭᱟᱜ, ᱛᱚ ᱢᱮᱫ ᱦᱚᱸ ᱠᱟᱬᱟ ᱫᱟᱲᱮᱭᱟᱜᱼᱟ, ᱠᱟᱬᱟ ᱫᱟᱲᱮᱭᱟᱜ ᱟᱢ, ᱟᱹᱰᱤ ᱡᱚᱠᱷᱚᱢ, ᱟᱹᱰᱤ ᱡᱚᱵᱚᱨᱡᱚᱥᱛ ᱱᱩᱠᱥᱟᱱ ᱦᱩᱭ ᱫᱟᱲᱮᱭᱟᱜᱼᱟ, ᱢᱮᱫ ᱜᱮ ᱠᱟᱬᱟ ᱩᱛᱟᱹᱨᱚᱜᱼᱟ᱾ ᱟᱫᱚ ᱟᱹᱰᱤ ᱢᱩᱥᱠᱤᱞ ᱛᱮ ᱟᱞᱮ ᱦᱚᱸᱞᱮ ᱟᱹᱜᱩᱭᱮᱫᱟ, ᱵᱟᱦᱨᱮ ᱠᱷᱚᱱ ᱞᱮ ᱡᱚ ᱜᱮᱞᱮ ᱟᱹᱜᱩᱭᱮᱫᱟ᱾ ᱟᱹᱰᱤ ᱥᱟᱵᱫᱷᱟᱱᱤ ᱱᱚᱣᱟ ᱨᱮ ᱟᱞᱮ ᱞᱮ ᱵᱟᱰᱟᱭ ᱜᱮᱭᱟ, ᱱᱚᱣᱟ ᱫᱚ ᱟᱹᱰᱤ ᱡᱟᱹᱦᱨᱤᱞᱟ ᱪᱤᱡᱽ ᱠᱟᱱᱟ᱾ ᱟᱨ ᱱᱚᱣᱟ ᱡᱟᱹᱦᱨᱤᱞᱟ ᱪᱤᱡᱽ ᱠᱟᱱ ᱛᱟᱦᱮᱱᱟ, ᱥᱴᱮᱨᱚᱭᱮᱰ ᱨᱮᱭᱟᱜ ᱤᱭᱟᱹ ᱢᱮᱱᱟᱜᱼᱟ᱾ ᱥᱴᱮᱨᱚᱭᱮᱰ ᱢᱤᱫᱴᱮᱱ ᱡᱟᱹᱦᱨᱤᱞᱟ ᱵᱚᱥᱛᱩ ᱜᱮ, ᱚᱱᱟ ᱫᱚ ᱠᱮᱢᱤᱠᱮᱞ ᱧᱩᱛᱩᱢ ᱠᱟᱱᱟ, ᱨᱟᱥᱟᱭᱚᱱᱤᱠ ᱧᱩᱛᱩᱢ ᱠᱟᱱᱟ ᱥᱴᱮᱨᱚᱭᱮᱰ᱾ ᱚᱱᱟ ᱥᱴᱮᱨᱚᱭᱮᱰ ᱨᱮᱭᱟᱜ ᱟᱹᱰᱤ ᱡᱟᱫᱟ ᱱᱚᱣᱟ ᱨᱮ ᱱᱚᱣᱟ ᱫᱟᱨᱮ ᱨᱮ ᱛᱟᱦᱮᱱ ᱠᱟᱱᱟ᱾ ᱟᱫᱚ ᱚᱱᱟᱛᱮ ᱱᱚᱣᱟ ᱫᱚ ᱟᱹᱰᱤ ᱵᱤᱥᱮᱞᱟ ᱫᱟᱨᱮ ᱠᱟᱱ ᱜᱮᱭᱟ᱾ ᱱᱚᱰᱮ ᱛᱚᱣᱟ ᱛᱮᱫ ᱠᱷᱟᱥ ᱠᱟᱨ ᱫᱚ ᱟᱹᱰᱤ ᱵᱤᱥᱮᱞᱟ ᱜᱮᱭᱟ ᱱᱚᱣᱟ ᱠᱚᱦᱚᱸ᱾ ᱟᱨ ᱵᱤᱥᱮᱞᱟ ᱤᱭᱟᱹᱛᱮ ᱱᱚᱣᱟ ᱫᱚ ᱛᱷᱚᱲᱟ ᱥᱟᱵᱫᱷᱟᱱᱤ ᱛᱮ ᱪᱤᱠᱟᱹᱭ ᱦᱩᱭᱩᱜᱼᱟ᱾ ᱱᱚᱣᱟ ᱫᱚ ᱥᱟᱵᱫᱷᱟᱱᱤᱧ ᱞᱟᱹᱭ ᱠᱮᱫᱟ᱾ ᱟᱫᱚ ᱱᱚᱣᱟ ᱠᱚ ᱛᱷᱚᱲᱟ ᱜᱟᱱ ᱥᱟᱵᱫᱷᱟᱱᱤ᱾ ᱡᱚᱢ ᱨᱮᱫᱚ ᱠᱷᱟᱥ ᱠᱟᱨ ᱱᱚᱣᱟ ᱫᱚ ᱢᱟᱛᱨᱟ ᱦᱤᱥᱟᱹᱵ ᱛᱮ ᱨᱟᱱ ᱨᱮ ᱞᱟᱜᱟᱣ ᱦᱩᱭᱩᱜ ᱠᱟᱱᱟ᱾ ᱡᱟᱹᱥᱛᱤ ᱞᱮᱠᱷᱟᱱ ᱦᱚᱸ ᱢᱟᱛᱨᱟ ᱚᱱᱟ ᱨᱮᱦᱚᱸ ᱦᱟᱹᱱᱤ ᱦᱩᱭ ᱫᱟᱲᱮᱭᱟᱜᱼᱟ᱾ ᱟᱞᱮ ᱫᱚ ᱨᱟᱱ ᱞᱮ ᱵᱮᱱᱟᱣ ᱮᱫᱟ, ᱱᱚᱣᱟ ᱫᱚ ᱟᱹᱰᱤ ᱛᱟᱞ ᱢᱟᱛᱨᱟ ᱞᱮ ᱵᱮᱱᱟᱣ ᱮᱫᱟ, ᱛᱟᱞ ᱢᱟᱛᱨᱟ ᱠᱟᱛᱮ ᱜᱮ᱾ ᱟᱫᱚ ᱨᱟᱱ ᱢᱤᱫ ᱥᱮᱫ ᱠᱷᱚᱱᱤᱧ ᱞᱟᱹᱭ ᱤᱫᱤ ᱛᱟᱵᱚᱱᱟ᱾ ᱟᱫᱚ ᱴᱷᱤᱠ ᱜᱮᱭᱟ, ᱱᱤᱛᱚᱝ ᱫᱚ ᱨᱟᱱ ᱥᱮᱫ ᱞᱟᱦᱟ ᱥᱮᱫ ᱵᱚᱱ ᱵᱟᱲᱦᱟᱜᱼᱟ᱾ ᱱᱚᱣᱟ ᱫᱚ ᱟᱭᱳ ᱦᱚᱲᱟᱜ ᱚᱠᱟ ᱫᱚ ᱫᱷᱟᱛ ᱯᱚᱨᱫᱚᱞ ᱧᱟᱢᱮᱫ ᱠᱚ, ᱵᱟᱵᱟ ᱦᱚᱲ ᱦᱚᱸ ᱫᱷᱟᱛ ᱧᱟᱢᱮᱫ ᱵᱚᱱᱟ, ᱠᱟᱰᱨᱟ ᱧᱟᱢᱮᱫ ᱵᱚᱱᱟ, ᱠᱟᱹᱴᱩ ᱠᱟᱰᱨᱟ ᱧᱟᱢᱮᱫ ᱵᱚᱱᱟ᱾ ᱱᱚᱣᱟ ᱨᱮᱦᱚᱸ ᱟᱹᱰᱤ ᱡᱚᱵᱚᱨᱡᱚᱥᱛ ᱨᱟᱱ ᱠᱟᱱᱟ ᱱᱚᱣᱟ ᱟᱠᱟᱣᱱᱟ᱾ ᱟᱨ ᱟᱠᱟᱣᱱᱟ ᱫᱚ ᱢᱚᱴᱟᱢᱩᱴᱤ ᱛᱮ ᱡᱚᱛᱚ ᱟᱠᱟᱣᱱᱟ ᱜᱮ ᱨᱟᱱ ᱨᱮᱫᱚ ᱢᱤᱫ ᱞᱮᱠᱟ ᱜᱮ ᱨᱟᱱᱚᱜ ᱠᱟᱱᱟ᱾ ᱟᱫᱚ ᱚᱱᱟ ᱛᱚᱱᱛᱨᱚ ᱢᱚᱱᱛᱨᱚ ᱜᱩᱱ ᱫᱚ ᱥᱟᱫᱟᱣᱟᱜ ᱛᱮ ᱦᱩᱭᱩᱜ ᱠᱟᱱᱟ᱾ ᱱᱚᱣᱟ ᱫᱚ ᱚᱡᱷᱟ ᱜᱩᱨᱩ ᱠᱚᱦᱚᱸ ᱱᱚᱣᱟ ᱫᱚ ᱛᱚᱱᱛᱨᱚ ᱢᱚᱱᱛᱨᱚ ᱨᱮᱭᱟᱜ, ᱢᱟᱱᱮ ᱫᱚ ᱵᱚᱥᱤᱠᱚᱨᱚᱱ ᱨᱮᱭᱟᱜ ᱯᱟᱣᱟᱨ ᱦᱮᱱᱟᱜᱼᱟ᱾ ᱟᱭᱢᱟ ᱞᱮᱠᱟᱱᱟᱜ ᱪᱤᱡᱽ ᱢᱮᱱᱟᱜᱼᱟ ᱱᱚᱣᱟ ᱨᱮᱫᱚ, ᱥᱟᱫᱟᱣᱟᱜ ᱨᱮᱫᱚ᱾ ᱟᱫᱚ ᱚᱱᱟ ᱫᱚ ᱛᱷᱚᱲᱟ ᱛᱟᱹᱨᱤᱠᱟ ᱧᱚᱜ ᱛᱮ ᱟᱹᱜᱩ ᱦᱩᱭᱩᱜ ᱠᱟᱱᱟ᱾ ᱟᱫᱚ ᱛᱟᱹᱨᱤᱠᱟ ᱞᱮᱠᱟᱛᱮ ᱪᱮᱫ ᱞᱮᱠᱟᱛᱮ ᱟᱹᱜᱩ ᱦᱩᱭᱩᱜ ᱠᱟᱱᱟ, ᱚᱱᱟ ᱫᱚ ᱫᱚᱥᱟᱨ ᱵᱷᱤᱰᱤᱭᱳ ᱨᱮ ᱱᱟᱦᱟᱜ ᱤᱧ ᱞᱟᱹᱭ ᱟᱵᱚᱱᱟ᱾ ᱟᱨ ᱱᱚᱣᱟ ᱫᱚ ᱟᱹᱰᱤ ᱡᱟᱫᱩᱭᱤ ᱥᱚᱠᱛᱤ ᱱᱚᱣᱟ ᱯᱩᱸᱰ ᱟᱠᱟᱣᱱᱟ ᱨᱮᱫᱚ ᱢᱮᱱᱟᱜᱼᱟ᱾ ᱟᱫᱚ ᱛᱤᱦᱤᱧ ᱫᱚ ᱚᱱᱛᱮ ᱫᱚ ᱵᱟᱵᱚᱱ ᱪᱟᱞᱟᱜᱼᱟ, ᱚᱱᱟ ᱡᱟᱫᱩᱭᱤ ᱥᱮᱫ ᱫᱚ᱾ ᱛᱤᱦᱤᱧ ᱫᱚ ᱱᱚᱛᱮ ᱨᱟᱱ ᱥᱮᱫ ᱜᱤᱧ ᱞᱟᱹᱭ ᱛᱟᱵᱚᱱᱟ᱾ ᱟᱫᱚ ᱨᱟᱱ ᱫᱚ ᱱᱚᱝᱠᱟ ᱠᱟᱛᱷᱟ ᱠᱟᱱᱟ, ᱵᱚᱞᱮ ᱱᱚᱣᱟ ᱫᱚ ᱥᱟᱹᱨᱫᱤ ᱡᱩᱠᱟᱢ, ᱫᱤᱠᱩ ᱛᱮᱫᱚ ᱠᱚ ᱢᱮᱛᱟᱜᱼᱟ, ᱦᱚᱲ ᱫᱚᱵᱚᱱ ᱢᱮᱛᱟᱜᱼᱟ ᱠᱷᱩᱜ ᱢᱟᱸᱫᱟ᱾ ᱢᱟᱸᱫᱟ ᱠᱚ ᱧᱟᱢᱮᱫ ᱵᱚᱱᱟ, ᱠᱷᱩᱜ ᱠᱚᱵᱚᱱ ᱢᱟᱸᱫᱟᱜ ᱠᱟᱱᱟ᱾ ᱱᱚᱣᱟ ᱦᱚᱸ, ᱱᱚᱣᱟ ᱨᱮᱭᱟᱜ ᱥᱟᱠᱟᱢ ᱨᱮᱭᱟᱜ ᱠᱟᱲᱟ ᱵᱮᱱᱟᱣ ᱞᱮᱠᱷᱟᱡ, ᱠᱟᱲᱟ ᱢᱟᱱᱮ ᱚᱱᱟ ᱦᱮᱰᱮᱡ ᱠᱟᱛᱮ ᱚᱱᱟ ᱨᱚᱥ ᱧᱩ ᱞᱮᱠᱷᱟᱡ, ᱥᱮ ᱱᱚᱣᱟ ᱵᱟᱦᱟ ᱨᱮᱭᱟᱜ ᱦᱚᱸ ᱨᱚᱥ ᱦᱮᱰᱮᱡ ᱠᱟᱛᱮ ᱧᱩ ᱞᱮᱠᱷᱟᱡ, ᱟᱨ ᱱᱚᱣᱟ ᱫᱚ ᱵᱟᱦᱟ ᱡᱟᱫᱟᱛᱟᱨ ᱫᱚ ᱨᱟᱱᱚᱜ ᱚᱱᱟ ᱵᱟᱦᱟ, ᱥᱟᱠᱟᱢ ᱟᱨ ᱚᱱᱟ ᱵᱟᱠᱞᱟᱜ ᱛᱮ᱾ ᱟᱨ ᱱᱚᱣᱟ ᱨᱮᱭᱟᱜ ᱡᱚᱛᱚ ᱠᱷᱚᱱ ᱟᱥᱞᱤ ᱨᱟᱱ ᱫᱚ ᱠᱟᱱᱟ ᱨᱮᱦᱮᱫ ᱨᱮᱭᱟᱜ ᱪᱮᱛᱟᱱ ᱪᱩᱠᱞᱟᱜ ᱛᱮ᱾ ᱱᱚᱣᱟ ᱟᱹᱰᱤ ᱡᱚᱵᱚᱨᱡᱚᱥᱛ ᱨᱟᱱ ᱠᱟᱱᱟ᱾ ᱟᱫᱚ ᱱᱚᱣᱟ ᱫᱚ ᱪᱮᱫ ᱠᱚᱨᱮ ᱨᱟᱱᱚᱜ ᱠᱟᱱᱟ? ᱠᱷᱩᱜ ᱢᱟᱸᱫᱟ ᱨᱮ, ᱠᱷᱩᱜᱟᱢ ᱴᱷᱟᱹᱭ ᱴᱷᱟᱹᱭ, ᱚᱱᱟ ᱨᱮᱦᱚᱸ ᱱᱚᱣᱟ ᱟᱹᱰᱤ ᱡᱚᱵᱚᱨᱡᱚᱥᱛ ᱨᱟᱱ ᱠᱟᱱᱟ᱾ ᱟᱸᱡᱤᱨ ᱠᱚ ᱢᱮᱛᱟᱜᱼᱟ ᱫᱤᱠᱩ ᱛᱮᱫᱚ, ᱦᱚᱲ ᱛᱮᱫᱚ ᱚᱠᱟ ᱫᱚ ᱫᱟᱠᱟ ᱵᱟᱝ ᱨᱮᱸᱜᱮᱡ ᱵᱚᱱ, ᱵᱟᱝ ᱯᱚᱪᱟᱜ ᱠᱟᱱ ᱛᱟᱵᱚᱱ, ᱚᱱᱟ ᱠᱚ ᱨᱟᱱ ᱦᱚᱸ ᱟᱹᱰᱤ ᱡᱚᱵᱚᱨᱡᱚᱥᱛ ᱨᱟᱱ ᱠᱟᱱᱟ᱾ ᱫᱚᱥᱛ, ᱫᱤᱠᱩ ᱛᱮᱫᱚ ᱫᱚᱥᱛ ᱠᱚ ᱢᱮᱛᱟᱜᱼᱟ, ᱦᱚᱲ ᱫᱚ ᱯᱟᱛᱞᱟ ᱫᱟᱜ ᱥᱮᱫ ᱵᱚᱱ ᱪᱟᱞᱟᱜ ᱠᱟᱱᱟ᱾ ᱱᱚᱣᱟ ᱨᱮᱦᱚᱸ ᱱᱚᱣᱟ ᱨᱮᱭᱟᱜ ᱧᱩ ᱞᱮᱠᱷᱟᱡ ᱴᱷᱤᱠᱚᱜᱼᱟ᱾ ᱟᱨ ᱤᱱᱟᱹ ᱠᱟᱛᱮ ᱯᱤᱞᱤᱭᱟᱹ, ᱫᱤᱠᱩ ᱛᱮᱫᱚ ᱠᱚ ᱢᱮᱛᱟᱜᱼᱟ, ᱦᱚᱲ ᱛᱮᱫᱚ ᱵᱚᱱ ᱢᱮᱛᱟᱜᱼᱟ ᱚᱱᱮ ᱡᱚᱱᱰᱤᱥ ᱥᱮ ᱥᱮ ᱚᱱᱟ ᱥᱟᱥᱟᱝ ᱨᱩᱣᱟᱹ, ᱥᱟᱥᱟᱝ ᱥᱟᱥᱟᱝ ᱢᱟᱭᱟᱢ ᱠᱚ ᱥᱟᱥᱟᱝ ᱚᱱᱟ, ᱚᱱᱟ ᱨᱩᱣᱟᱹ ᱨᱮᱦᱚᱸ ᱟᱹᱰᱤ ᱡᱚᱵᱚᱨᱡᱚᱥᱛ ᱨᱟᱱ ᱠᱟᱱᱟ᱾ ᱩᱞᱴᱤ ᱮᱢᱟᱱ ᱧᱟᱢ ᱞᱮᱵᱚᱱ ᱠᱷᱟᱡ, ᱚᱱᱟ ᱨᱮᱦᱚᱸ ᱱᱚᱣᱟ ᱨᱮᱭᱟᱜ ᱥᱟᱠᱟᱢ ᱨᱤᱫ ᱠᱟᱛᱮ ᱧᱩ ᱞᱮᱠᱷᱟᱡ ᱜᱳᱞᱢᱚᱨᱤᱪ ᱥᱚᱸᱜᱮ ᱛᱮ, ᱚᱱᱟ ᱛᱮᱦᱚᱸ ᱟᱹᱰᱤ ᱡᱚᱵᱚᱨᱡᱚᱥᱛ ᱴᱷᱤᱠᱚᱜ ᱵᱚᱱ᱾ ᱤᱱᱟᱹ ᱠᱟᱛᱮ ᱠᱟᱵᱽᱡᱤᱭᱟᱛ, ᱚᱠᱟ ᱫᱚ ᱦᱚᱲᱢᱚ ᱨᱮ ᱠᱷᱟᱞᱟᱥ ᱛᱮ ᱫᱟᱜ ᱥᱮᱫ ᱵᱟᱵᱚᱱ ᱪᱟᱞᱟᱜ ᱠᱟᱱᱟ, ᱫᱟᱜ ᱥᱮᱫ ᱨᱮ ᱟᱥᱟᱱ ᱛᱮ ᱵᱟᱵᱚᱱ ᱪᱟᱞᱟᱜ ᱠᱟᱱᱟ, ᱢᱟᱱᱮ ᱯᱩᱨᱟᱹ ᱴᱟᱭᱤᱢ ᱟᱹᱰᱤ ᱡᱟᱫᱟ ᱠᱩᱛᱷᱟᱹᱣ ᱦᱩᱭᱩᱜ ᱠᱟᱱ ᱛᱟᱵᱚᱱᱟ᱾ ᱟᱫᱚ ᱚᱱᱟ ᱠᱟᱵᱽᱡᱤᱭᱟᱛ ᱠᱚ ᱢᱮᱛᱟᱜᱼᱟ᱾ ᱚᱱᱟ ᱠᱟᱵᱽᱡᱤᱭᱟᱛ ᱨᱮᱦᱚᱸ ᱱᱚᱣᱟ ᱨᱮᱭᱟᱜ ᱥᱟᱠᱟᱢ ᱥᱮ ᱱᱚᱣᱟ ᱨᱮᱭᱟᱜ ᱨᱮᱦᱮᱫ ᱵᱟᱦᱟ, ᱱᱚᱣᱟ ᱠᱚ ᱡᱚᱛᱚ ᱜᱮ ᱨᱟᱱᱚᱜ ᱠᱟᱱᱟ ᱠᱟᱵᱽᱡᱤᱭᱟᱛ ᱨᱮ᱾ ᱟᱪᱪᱷᱟ, ᱤᱱᱟᱹ ᱵᱟᱫᱽ ᱨᱮ ᱱᱚᱣᱟ ᱫᱚ ᱫᱟᱢᱟ ᱨᱮᱦᱚᱸ ᱨᱟᱱᱚᱜ ᱠᱟᱱᱟ᱾ ᱠᱷᱟᱹᱥᱤ ᱫᱟᱢᱟ, ᱫᱟᱢᱟ ᱚᱠᱟ ᱫᱚᱠᱚ ᱢᱮᱛᱟᱜᱼᱟ, ᱫᱟᱢᱟ ᱱᱚᱰᱮ ᱦᱚᱸ ᱤᱭᱟᱹ ᱨᱮ ᱧᱟᱢᱚᱜ ᱠᱟᱱᱟ, ᱠᱷᱩᱜ ᱛᱟᱠᱚ ᱫᱚ᱾ ᱟᱨ ᱚᱠᱟ ᱫᱚ ᱠᱷᱩᱜ ᱠᱷᱩᱜ ᱛᱮ ᱠᱚᱯᱷ ᱡᱟᱢᱟᱜ ᱠᱟᱱᱟ, ᱠᱚᱯᱷ ᱠᱚᱦᱚᱸᱭ ᱩᱴᱠᱟᱹᱣ ᱫᱟ᱾ ᱪᱮᱫ ᱠᱚᱭ ᱩᱴᱠᱟᱹᱣ ᱫᱟ? ᱠᱚᱯᱷ ᱠᱚᱭ ᱩᱴᱠᱟᱹᱣ ᱫᱟ᱾ ᱯᱷᱚᱲᱟ ᱯᱷᱩᱱᱥᱤ ᱦᱚᱸ ᱧᱟᱢ ᱞᱮᱵᱚᱱ ᱠᱷᱟᱡ, ᱯᱷᱚᱲᱟ ᱯᱷᱩᱱᱥᱤ ᱢᱟᱱᱮ ᱱᱚᱣᱟ ᱦᱚᱲ ᱛᱮ ᱫᱤᱠᱩ ᱛᱮ ᱢᱮᱥᱟᱞ ᱛᱮᱜᱮᱧ ᱞᱟᱹᱭ ᱟᱵᱚᱱ ᱠᱟᱱᱟ, ᱡᱮᱢᱚᱱ ᱵᱚᱱ ᱵᱩᱡᱷᱟᱹᱣ᱾ ᱯᱷᱚᱲᱟ ᱯᱷᱩᱱᱥᱤ ᱨᱮᱭᱟᱜ ᱢᱟᱱᱮ ᱫᱚ ᱱᱚᱣᱟ ᱠᱚᱨᱮ ᱯᱷᱟᱥᱨᱟ ᱯᱷᱩᱥᱨᱤ ᱧᱟᱢ ᱵᱚᱱᱟ, ᱦᱟᱱᱟ ᱱᱚᱣᱟ ᱧᱟᱢ ᱵᱚᱱᱟ, ᱛᱤᱱᱟᱹᱜ ᱪᱟᱨᱢ ᱨᱳᱜᱽ ᱢᱮᱱᱟᱜᱼᱟ, ᱪᱟᱢᱲᱤ ᱨᱮᱭᱟᱜ ᱨᱳᱜᱽ, ᱦᱟᱨᱛᱟ ᱥᱚᱢᱵᱚᱱᱫᱷᱤ ᱨᱮᱭᱟᱜ ᱛᱤᱱᱟᱹᱜ ᱨᱩᱣᱟᱹ ᱧᱟᱢ ᱵᱚᱱᱟ, ᱱᱚᱣᱟ ᱨᱮᱦᱚᱸ, ᱱᱚᱣᱟ ᱫᱚ ᱥᱩᱱᱩᱢ ᱨᱮ ᱵᱮᱱᱟᱣ ᱠᱟᱛᱮ ᱞᱟᱜᱟᱣ ᱠᱟᱛᱮ ᱜᱮ ᱱᱚᱣᱟ ᱫᱚ ᱡᱩᱛᱩᱜ ᱠᱟᱱᱟ᱾ ᱩᱛᱤ ᱥᱩᱱᱩᱢ ᱨᱮ, ᱛᱤᱞ ᱥᱩᱱᱩᱢ ᱨᱮ, ᱡᱟᱫᱟᱛᱟᱨ ᱫᱚ ᱛᱤᱞ ᱥᱩᱱᱩᱢ ᱨᱮ ᱱᱚᱣᱟ ᱫᱚ ᱞᱟᱜᱟᱣ ᱞᱮᱠᱷᱟᱱ ᱡᱟᱫᱟᱛᱟᱨ ᱫᱚ ᱯᱷᱟᱭᱫᱟᱜᱼᱟ᱾ ᱞᱩᱛᱩᱨ ᱦᱟᱹᱥᱩ ᱠᱷᱟᱡ ᱡᱩᱫᱤ ᱞᱩᱛᱩᱨ ᱦᱟᱹᱥᱩ ᱨᱮ ᱱᱚᱣᱟ ᱥᱩᱱᱩᱢ ᱨᱮ ᱦᱮᱰᱮᱡ ᱠᱟᱛᱮ, ᱩᱛᱤ ᱥᱩᱱᱩᱢ ᱨᱮ ᱦᱮᱰᱮᱡ ᱠᱟᱛᱮ ᱦᱚᱸ ᱱᱚᱣᱟ ᱵᱤᱞᱤ ᱥᱟᱠᱟᱢ ᱥᱮ ᱱᱚᱣᱟ ᱵᱟᱦᱟ ᱥᱮ ᱪᱷᱟᱞ ᱮᱢᱟᱱ ᱠᱚ ᱥᱩᱱᱩᱢ ᱨᱮ ᱦᱮᱰᱮᱡ ᱠᱟᱛᱮ ᱞᱩᱛᱩᱨ ᱨᱮᱦᱚᱸ ᱴᱷᱚᱯ ᱞᱮᱠᱷᱟᱱ ᱞᱩᱛᱩᱨ ᱨᱮᱭᱟᱜ ᱡᱚᱛᱚ ᱦᱟᱹᱥᱩ ᱪᱟᱵᱟᱜᱼᱟ᱾ ᱟᱨ ᱱᱚᱣᱟ ᱥᱟᱠᱟᱢ ᱚᱠᱟ ᱫᱚ ᱡᱟᱫᱟᱛᱟᱨ ᱫᱚ ᱱᱚᱜᱼᱚ ᱱᱚᱣᱟ ᱱᱤᱛᱚᱜ ᱚᱠᱟ ᱫᱚ ᱱᱚᱣᱟ ᱟᱯᱟᱨ ᱯᱟᱺᱰᱤ ᱠᱟᱱ ᱵᱚᱞᱮ ᱤᱭᱟᱹᱣ ᱠᱟᱱ, ᱢᱚᱛᱞᱚᱵ ᱫᱚ ᱱᱚᱣᱟ ᱫᱚ ᱨᱚᱦᱚᱲᱚᱜ ᱚᱠᱛᱮ ᱨᱮ ᱦᱮᱱᱟᱜ ᱫᱚ ᱦᱟᱲᱟᱢ ᱠᱟᱱᱟ ᱥᱟᱠᱟᱢ, ᱱᱚᱝᱠᱟᱱᱟᱜ ᱥᱟᱠᱟᱢ ᱛᱮ ᱥᱩᱱᱩᱢ ᱱᱚᱝᱠᱟᱢ ᱱᱚᱝᱠᱟ ᱠᱮᱫᱟ, ᱟᱨ ᱱᱚᱝᱠᱟ ᱠᱟᱛᱮ ᱱᱚᱣᱟ ᱫᱷᱤᱯᱟᱹᱣ ᱢᱮ, ᱱᱚᱝᱠᱟ ᱜᱩᱱᱴᱷᱤ ᱠᱚᱨᱮ ᱞᱟᱜᱟᱣ ᱞᱮᱠᱷᱟᱱ ᱡᱳᱲ, ᱱᱚᱣᱟ ᱚᱠᱟ ᱫᱚ ᱡᱚᱲᱟᱣ ᱡᱚᱲᱟᱣ ᱴᱷᱮᱱ ᱫᱚᱨᱚᱫ ᱠᱟᱱᱟ, ᱜᱟᱹᱴᱷᱤᱭᱟ ᱫᱚᱨᱚᱫ ᱠᱟᱱᱟ, ᱥᱚᱱᱫᱷᱤᱵᱟᱛ ᱠᱟᱱᱟ, ᱱᱚᱣᱟ ᱨᱩᱣᱟᱹ ᱨᱮᱦᱚᱸ ᱪᱟᱵᱟᱜᱼᱟ᱾ ᱟᱪᱪᱷᱟ, ᱚᱱᱟ ᱢᱟ ᱚᱱᱟ ᱨᱮ ᱪᱟᱵᱟᱜᱼᱟ᱾ ᱟᱨ ᱱᱚᱣᱟ ᱨᱮᱭᱟᱜ ᱨᱟᱱ ᱫᱚ ᱚᱱᱟ ᱨᱮᱦᱮᱫ, ᱚᱠᱟ ᱫᱚ ᱨᱮᱦᱮᱫ ᱨᱮᱭᱟᱜ ᱪᱷᱟᱞ ᱠᱟᱱᱟ, ᱨᱮᱦᱮᱫ ᱨᱮᱭᱟᱜ ᱪᱷᱟᱞ ᱛᱮᱫᱚ ᱫᱟᱢᱟ ᱨᱮᱭᱟᱜ ᱡᱚᱵᱚᱨᱡᱚᱥᱛ ᱨᱟᱱ ᱠᱟᱱᱟ, ᱟᱹᱰᱤ ᱡᱚᱵᱚᱨᱡᱚᱥᱛ ᱨᱟᱱ᱾ ᱟᱨ ᱚᱱᱟ ᱨᱮᱫᱚ ᱱᱚᱣᱟ ᱨᱮᱭᱟᱜ ᱨᱮᱦᱮᱫ ᱨᱮᱭᱟᱜ ᱪᱚᱠᱞᱟᱜ ᱛᱮ, ᱵᱟᱦᱨᱮ ᱪᱚᱠᱞᱟᱜ ᱛᱮ, ᱠᱮᱴᱮᱡ ᱛᱮᱫ ᱫᱚ ᱵᱟᱝ, ᱱᱚᱣᱟ ᱜᱟᱵᱤ ᱛᱮᱫ ᱪᱮᱛᱟᱱᱟᱜ, ᱟᱨ ᱜᱳᱞᱢᱚᱨᱤᱪ ᱢᱮᱥᱟᱞ ᱠᱟᱛᱮ ᱡᱩᱫᱤ ᱧᱩ ᱦᱚᱪᱚ ᱞᱮᱠᱚ ᱠᱷᱟᱡ, ᱟᱹᱰᱤ ᱡᱚᱵᱚᱨᱡᱚᱥᱛ ᱨᱟᱱ ᱠᱟᱱᱟ᱾ ᱟᱫᱚ ᱱᱚᱣᱟ ᱦᱚᱸ ᱢᱟᱛᱨᱟ ᱛᱟᱞᱢᱟᱛᱨᱟ ᱦᱮᱱᱟᱜᱼᱟ, ᱡᱟᱫᱟ ᱛᱟᱞᱢᱟᱛᱨᱟ ᱨᱮ ᱵᱟᱝ ᱵᱟᱛᱨᱟᱣ ᱞᱮᱱᱠᱷᱟᱱ ᱫᱚ ᱟᱹᱰᱤ ᱦᱟᱹᱱᱤᱠᱟᱨᱚᱠ ᱪᱤᱡᱽ ᱠᱟᱱᱟ᱾ ᱟᱫᱚ ᱚᱱᱟᱛᱮ ᱵᱟᱰᱟᱭ ᱧᱚᱜ ᱜᱩᱨᱩ ᱚᱡᱷᱟᱣᱟᱜ ᱫᱤᱥᱟ ᱱᱤᱨᱫᱮᱥ ᱛᱮᱜᱮ ᱨᱟᱱ ᱫᱚ ᱨᱟᱱ ᱛᱟᱵᱚᱱ ᱯᱮ᱾ ᱱᱚᱣᱟ ᱫᱚ ᱛᱷᱚᱲᱟ ᱟᱹᱰᱤ ᱵᱤᱥᱤᱞᱟ ᱧᱚᱜ ᱜᱮᱭᱟ᱾ ᱟᱫᱚ ᱚᱱᱟᱛᱮ ᱦᱤᱥᱟᱹᱵ ᱠᱤᱛᱟᱹᱵ ᱠᱟᱛᱮ ᱞᱟᱜᱟᱣ ᱯᱮ, ᱥᱮ ᱵᱟᱰᱟᱭ ᱡᱟᱹᱲᱤ ᱵᱩᱴᱤ ᱠᱚᱴᱷᱮᱱ ᱛᱷᱚᱲᱟ ᱥᱟᱞᱦᱟ ᱦᱟᱛᱟᱣ ᱠᱟᱛᱮ ᱱᱚᱣᱟ ᱨᱮᱭᱟᱜ ᱫᱚ ᱨᱟᱱ ᱫᱚ ᱵᱮᱵᱚᱦᱟᱨ ᱛᱟᱵᱚᱱ ᱯᱮ᱾ ᱟᱫᱚ ᱟᱹᱰᱤ ᱡᱚᱵᱚᱨᱡᱚᱥᱛ ᱨᱟᱱ ᱠᱟᱱ ᱜᱮᱭᱟ ᱨᱟᱱ ᱫᱚ᱾ ᱟᱨ ᱦᱟᱹᱱᱤ ᱦᱚᱸᱧ ᱞᱟᱹᱭ ᱠᱮᱫᱟ ᱱᱚᱣᱟ ᱨᱮᱭᱟᱜ ᱫᱚ ᱱᱚᱜᱼᱚ ᱱᱚᱝᱠᱟ ᱠᱟᱱᱟ᱾ ᱟᱨ ᱥᱩᱡᱟᱱ ᱫᱚᱨᱚᱫ ᱨᱮᱭᱟᱜ ᱢᱟᱱᱮ ᱫᱚ ᱦᱩᱭᱱᱟ, ᱥᱩᱡᱟᱱ ᱢᱟ ᱡᱟᱦᱟᱸ ᱴᱷᱮᱡ ᱦᱚᱲᱢᱚ ᱠᱚ ᱦᱟᱹᱥᱩ ᱵᱚᱱᱟ, ᱡᱟᱦᱟᱸ ᱴᱷᱮᱡ ᱦᱟᱹᱥᱩ ᱵᱚᱱᱟ, ᱦᱟᱹᱥᱩ ᱨᱮ ᱱᱚᱣᱟ ᱥᱩᱱᱩᱢ ᱨᱮ ᱤᱥᱤᱱ ᱠᱟᱛᱮ ᱱᱚᱣᱟ ᱫᱚ ᱞᱟᱜᱟᱣ ᱦᱩᱭᱩᱜ ᱠᱟᱱᱟ ᱦᱚᱲᱢᱚ ᱠᱚᱨᱮ, ᱤᱥᱠᱤᱨᱚᱜ ᱞᱮᱱᱠᱷᱟᱱ ᱦᱟᱹᱥᱩ ᱠᱚᱦᱚᱸ ᱪᱟᱵᱟᱜᱼᱟ᱾ ᱟᱫᱚ ᱟᱨ ᱤᱱᱟᱹ ᱠᱟᱛᱮ ᱵᱟᱵᱟᱥᱤᱨ ᱦᱚᱸ ᱟᱹᱰᱤ ᱡᱚᱵᱚᱨᱡᱚᱥᱛ ᱨᱟᱱ ᱠᱟᱱᱟ ᱱᱚᱣᱟ ᱵᱟᱵᱟᱥᱤᱨ᱾ ᱵᱟᱵᱟᱥᱤᱨ ᱢᱟᱵᱚᱱ ᱵᱟᱲᱟᱭ ᱜᱮᱭᱟ, ᱵᱟᱨ ᱞᱮᱠᱟ ᱛᱟᱦᱮᱱ ᱠᱟᱱᱟ᱾ ᱟᱨ ᱵᱟᱵᱟᱥᱤᱨ ᱫᱚ ᱴᱤᱵᱤ ᱨᱮᱭᱟᱜ ᱫᱚᱥᱨᱟ ᱵᱷᱟᱜᱽ ᱠᱟᱱᱟ᱾ ᱵᱟᱵᱟᱥᱤᱨ ᱫᱚ ᱫᱟᱜ ᱥᱮᱫ ᱦᱚᱨ ᱨᱮ ᱧᱟᱢᱮᱫ ᱵᱚᱱᱟ᱾ ᱞᱟᱦᱟ ᱫᱚ ᱥᱩᱞ, ᱚᱱᱟ ᱫᱚ ᱥᱩᱞ ᱦᱚᱸᱵᱚᱱ ᱢᱮᱛᱟᱜ ᱠᱟᱱᱟ, ᱵᱚᱞᱮ ᱵᱟᱵᱟᱥᱤᱨ ᱫᱚ ᱵᱚᱞᱮ ᱫᱟᱜ ᱥᱮᱫ ᱦᱚᱨ ᱨᱮ ᱧᱟᱢᱮᱫ ᱵᱚᱱᱟ᱾ ᱱᱚᱣᱟ ᱵᱟᱨ ᱞᱮᱠᱟ ᱛᱟᱦᱮᱱᱟ᱾ ᱞᱟᱦᱟ ᱞᱟᱦᱟ ᱫᱚ ᱫᱟᱜ ᱥᱮᱫ ᱥᱚᱸᱜᱮ ᱛᱮ ᱢᱟᱭᱟᱝ ᱢᱮᱥᱟᱞ ᱩᱰᱩᱝᱚᱜᱼᱟ᱾ ᱟᱨ ᱤᱱᱟᱹ ᱵᱟᱫᱽ ᱫᱚ ᱚᱱᱟ ᱟᱭᱢᱟ ᱫᱤᱱ ᱦᱩᱭ ᱞᱮᱱᱠᱷᱟᱱ ᱫᱚ ᱚᱸᱰᱮ ᱫᱚ ᱜᱷᱟᱣᱚᱜ ᱠᱟᱱᱟ, ᱵᱷᱤᱛᱤᱨ ᱨᱮ ᱫᱟᱜ ᱥᱮᱫ ᱦᱚᱨ ᱨᱮ ᱵᱷᱤᱛᱨᱤ ᱧᱚᱜ ᱨᱮ ᱛᱷᱚᱲᱟ ᱜᱟᱱ, ᱚᱱᱟ ᱠᱷᱚᱱ ᱱᱟᱥᱮ ᱤᱱᱟᱹ ᱜᱟᱱ ᱵᱷᱤᱛᱨᱤ ᱨᱮ ᱜᱷᱟᱣ ᱞᱮᱠᱟ ᱦᱩᱭᱩᱜ ᱠᱟᱱᱟ᱾ ᱟᱨ ᱜᱷᱟᱣ ᱟᱭᱢᱟ ᱫᱤᱱ ᱦᱩᱭ ᱞᱮᱱᱠᱷᱟᱱ ᱵᱤᱞᱤᱜᱼᱟ, ᱤᱱᱟᱹ ᱠᱟᱛᱮ ᱛᱟᱭᱱᱚᱢ ᱛᱮᱫᱚ ᱮᱠᱫᱚᱢ ᱜᱷᱟᱣ ᱞᱮᱠᱟ ᱦᱩᱭᱩᱜ ᱠᱟᱱᱟ᱾ ᱟᱨ ᱜᱷᱟᱣ ᱫᱚ ᱚᱱᱟ ᱜᱮᱠᱚ ᱢᱮᱛᱟᱜ ᱠᱟᱱᱟ ᱵᱟᱵᱟᱥᱤᱨ, ᱟᱫᱚ ᱚᱱᱟ ᱠᱚᱫᱚ ᱵᱷᱟᱜᱟᱱᱫᱟᱨ ᱠᱚ ᱢᱮᱛᱟᱜ ᱠᱟᱱᱟ᱾ ᱢᱤᱫᱴᱮᱡ ᱠᱷᱩᱱᱤ ᱵᱟᱵᱟᱥᱤᱨ ᱠᱚ ᱢᱮᱛᱟᱜ ᱠᱟᱱᱟ, ᱵᱷᱟᱜᱟᱱᱫᱟᱨ ᱠᱚ ᱢᱮᱛᱟᱜ ᱠᱟᱱᱟ, ᱵᱟᱵᱫᱤ ᱵᱟᱵᱟᱥᱤᱨ ᱦᱚᱸᱠᱚ ᱢᱮᱛᱟᱜ ᱠᱟᱱᱟ᱾ ᱟᱫᱚ ᱵᱟᱵᱫᱤ ᱵᱟᱵᱟᱥᱤᱨ ᱫᱚ ᱠᱷᱩᱱᱤ ᱵᱟᱵᱟᱥᱤᱨ ᱜᱮ ᱟᱭᱢᱟ ᱫᱤᱱ ᱦᱩᱭ ᱞᱮᱱᱠᱷᱟᱱ ᱟᱫᱚ ᱵᱷᱤᱛᱨᱤ ᱨᱮ ᱜᱷᱟᱣ ᱞᱮᱠᱟ ᱡᱟᱱᱟᱢᱚᱜ ᱠᱟᱱᱟ᱾ ᱟᱫᱚ ᱚᱱᱟ ᱜᱷᱟᱣ ᱞᱮᱠᱟ ᱡᱟᱱᱟᱢᱚᱜ ᱠᱟᱱ ᱠᱷᱟᱱ ᱛᱚᱵᱮ ᱚᱱᱟ ᱫᱚᱵᱚᱱ ᱢᱮᱛᱟᱜ ᱠᱟᱱᱟ ᱵᱟᱵᱫᱤ ᱵᱟᱵᱟᱥᱤᱨ, ᱮᱠᱫᱚᱢ ᱵᱤᱞᱤ ᱠᱚ ᱛᱩᱫᱩᱜᱼᱟ᱾ ᱟᱫᱚ ᱫᱟᱜ ᱥᱮᱫ ᱦᱚᱨ ᱦᱚᱸ ᱟᱹᱰᱤ ᱫᱤᱠᱠᱟᱛ ᱮᱢ ᱟᱹᱭᱠᱟᱹᱣᱟ᱾ ᱟᱹᱰᱤ ᱡᱚᱵᱚᱨᱡᱚᱥᱛ, ᱟᱹᱰᱤ ᱰᱮᱧᱡᱟᱨ ᱨᱩᱣᱟᱹ ᱠᱟᱱᱟ ᱱᱚᱣᱟ ᱫᱚ᱾ ᱚᱱᱟᱛᱮ ᱱᱚᱣᱟ ᱵᱟᱵᱟᱥᱤᱨ ᱫᱚ ᱧᱟᱢ ᱞᱮᱯᱮ ᱠᱷᱟᱡ ᱟᱹᱰᱤ ᱩᱥᱟᱹᱨᱟ ᱜᱮ ᱨᱟᱱᱚᱜ ᱯᱮ, ᱵᱟᱠᱷᱟᱡ ᱟᱹᱰᱤ ᱡᱚᱵᱚᱨᱡᱚᱥᱛ ᱦᱟᱹᱱᱤ ᱦᱩᱭ ᱫᱟᱲᱮᱭᱟᱜᱼᱟ ᱦᱚᱲᱢᱚ ᱨᱮ ᱮᱱᱛᱮᱫ᱾ ᱪᱮᱫᱟᱜ ᱡᱮ ᱫᱟᱜ ᱥᱮᱫ ᱡᱚᱠᱷᱮᱡ ᱱᱩᱱᱟᱹᱜ ᱢᱩᱥᱠᱤᱞᱮᱢ ᱟᱹᱭᱠᱟᱹᱣᱟ, ᱚᱱᱟ ᱢᱩᱥᱠᱤᱞ ᱤᱭᱟᱹᱛᱮ ᱵᱚᱞᱮ ᱟᱨ ᱟᱭᱢᱟ ᱞᱮᱠᱟᱱᱟᱜ ᱵᱤᱢᱟᱨᱤ ᱚᱱᱟᱛᱮ ᱤᱭᱟᱹᱭᱮᱫᱟ᱾ ᱟᱫᱚ ᱛᱮᱦᱮᱧ ᱫᱚ ᱵᱷᱤᱰᱤᱭᱳ ᱢᱟᱥᱮ ᱞᱟᱹᱴᱩ ᱧᱚᱜᱚᱜ ᱠᱟᱱ ᱛᱟᱵᱚᱱᱟ, ᱟᱹᱰᱤ ᱡᱤᱞᱤᱧ ᱦᱚᱸ ᱦᱚᱲ ᱵᱟᱠᱚ ᱟᱸᱡᱚᱢᱟ᱾ ᱟᱫᱚ ᱛᱮᱦᱮᱧ ᱫᱚ ᱱᱚᱸᱰᱮ ᱜᱮᱵᱚᱱ ᱢᱩᱪᱟᱹᱫ ᱮᱫᱟ᱾ ᱟᱫᱚ ᱢᱟ ᱛᱚᱵᱮ ᱡᱚᱦᱟᱨ ᱡᱚᱛᱚ ᱥᱮᱫ ᱠᱷᱚᱡ᱾